ᱛᱮᱦᱮᱧ ᱫᱚ ᱦᱩᱭᱩᱜ ᱠᱟᱱᱟ ᱡᱮᱜᱮᱛ ᱡᱟᱠᱟᱛ ᱨᱮ ᱧᱩᱛᱩᱢᱟᱱ ᱨᱚᱛᱷ ᱭᱟᱛᱨᱟ᱾ ᱛᱟᱨᱟᱥᱤᱧ 3 ᱴᱟᱲᱟᱝ ᱚᱠᱛᱮ ᱨᱚᱛᱷ ᱜᱟᱹᱰᱤ ᱜᱚᱦᱚᱲ ᱠᱟᱹᱢᱤ ᱦᱚᱨᱟ ᱫᱚ ᱴᱷᱟᱹᱣᱠᱟᱹ ᱟᱠᱟᱱᱟ᱾ ᱱᱮᱥ ᱫᱚ ᱩᱲᱤᱥᱥᱟ ᱯᱚᱱᱚᱛ ᱯᱩᱨᱤ ᱵᱟᱡᱟᱨ ᱢᱚᱱᱫᱤᱨ ᱨᱮ ᱥᱩᱢᱩᱝ ᱨᱚᱛᱷ ᱭᱟᱛᱨᱟ ᱦᱩᱭᱩᱜ ᱠᱟᱱᱟ᱾ है, इसका नियम अनुसार सब होगा और खूब कम संख्या के सेवायत रहेंगे, खूब कम संख्या के सेवायत रथ टानेंगे और सब कोविड टेस्ट अभी हो गया है। अभी 2000 आदमी का कोविड टेस्ट हो गया है। फिर पर रथ में पांच लोग के रथ टानने के लिए सिद्ध किया, कार्य किया है और रथ का ऊपर में कम संख्या के सेवायत रहेंगे और भक्त को तो अलाउ नहीं है। भक्तमान हमारा आपका जो गण माध्यम है, इस गण माध्यम में भक्तमान भगवान का ये यात्रा, घोष यात्रा देखेंगे और भगवान का कृपा लेंगे। ᱭᱩᱨᱳ 2020 ᱯᱷᱩᱴᱵᱚᱞ ᱢᱮᱪ ᱨᱮ ᱤᱴᱟᱞᱤ ᱠᱚ ᱡᱤᱛᱠᱟᱹᱨ ᱟᱠᱟᱱᱟ᱾ ᱱᱚᱣᱟ ᱠᱷᱮᱞᱳᱰ ᱛᱩᱯᱩᱫ ᱫᱚ ᱦᱩᱭ ᱞᱮᱱᱟ ᱤᱝᱞᱮᱱᱰ ᱥᱟᱞᱟᱜ᱾ ᱥᱚᱛᱨᱩᱜᱷᱚᱱ ᱥᱤᱱᱦᱟ ᱴᱤᱮᱢᱥᱤ ᱯᱟᱨᱴᱤ ᱨᱮ ᱥᱮᱞᱮᱫ ᱫᱟᱲᱮᱭᱟᱜᱼᱟᱭ᱾ ᱢᱚᱢᱚᱛᱟ ᱵᱟᱱᱟᱨᱡᱤ ᱩᱱᱤ ᱨᱟᱡᱽᱡᱚ ᱥᱚᱵᱷᱟ ᱨᱮᱱᱟᱜ ᱴᱤᱠᱤᱴ ᱦᱚᱸᱭ ᱮᱢ ᱫᱟᱲᱮᱭᱟᱭᱟ᱾ ᱡᱷᱟᱲᱠᱷᱚᱸᱰ ᱨᱮᱱ ᱢᱟᱨᱮ ᱜᱚᱵᱷᱚᱨᱱᱚᱨ ᱫᱨᱚᱯᱚᱫᱤ ᱢᱩᱨᱢᱩ ᱛᱮᱦᱮᱧ ᱟᱡᱟᱜ ᱡᱟᱱᱟᱢ ᱟᱹᱛᱩ ᱫᱤᱥᱚᱢ ᱳᱰᱤᱥᱟ ᱯᱚᱱᱚᱛ ᱛᱮᱭ ᱨᱩᱣᱟᱹᱲᱟ᱾ ᱮᱱᱴᱤ ᱴᱮᱨᱚᱨᱤᱡᱚᱢ ᱥᱠᱳᱣᱟᱰ ᱴᱤᱢ ᱦᱚᱞᱟ ᱩᱛᱛᱚᱨ ᱯᱨᱚᱫᱮᱥ ᱨᱮᱱᱟᱜ ᱞᱚᱠᱷᱱᱚᱣ ᱠᱷᱚᱱ ᱵᱟᱨᱭᱟ ᱴᱮᱨᱚᱨᱤᱥᱴ ᱠᱚ ᱮᱨᱮᱥᱴ ᱟᱠᱟᱫ ᱠᱤᱱᱟ᱾ एटीएस उत्तर प्रदेश ने एक बहुत ही बड़े आतंकवादी मॉड्यूल को ध्वस्त किया है और उसके तहत अलकायदा जो इंडियन सब कॉन्टिनेंट मॉड्यूल है, उसके दो लोगों को गिरफ्तार किया है। ᱦᱚᱨᱤᱭᱟᱱᱟ ᱯᱚᱱᱚᱛ ᱡᱤᱱᱫ ᱨᱮ ᱦᱚᱞᱟ ᱵᱤᱡᱮᱯᱤ ᱯᱟᱨᱴᱤᱭᱟᱜ ᱢᱤᱫ ᱢᱤᱫᱩᱱ ᱨᱮ ᱟᱪᱠᱟ ᱜᱮ ᱠᱤᱪᱷᱩ ᱪᱟᱹᱥᱤ ᱠᱚ ᱚᱸᱰᱮᱱᱟᱜ ᱯᱳᱥᱴᱟᱨ, ᱵᱮᱱᱟᱨ ᱟᱨ ᱵᱨᱤᱜᱮᱰ ᱠᱚ ᱴᱨᱟᱠᱴᱟᱨ ᱪᱟᱹᱞᱩ ᱠᱟᱛᱮ ᱠᱚ ᱨᱟᱹᱯᱩᱫ ᱠᱮᱫᱟ᱾ ᱵᱤᱦᱟᱨ ᱯᱚᱱᱚᱛ ᱨᱮᱱᱟᱜ ᱡᱚᱭᱱᱚᱜᱚᱨ ᱨᱮ ᱵᱟᱱ ᱦᱩᱭ ᱠᱷᱟᱹᱛᱤᱨ ᱯᱩᱨᱵᱚ ᱨᱮᱞᱣᱮ ᱴᱨᱮᱱ ᱠᱚᱠᱚ ᱦᱟᱹᱯᱤᱫ ᱟᱠᱟᱫᱟ ᱟᱨ ᱠᱤᱪᱷᱩ ᱴᱨᱮᱱ ᱨᱮᱱᱟᱜ ᱴᱷᱟᱹᱣᱠᱟᱹ ᱟᱠᱟᱱ ᱥᱮᱱᱚᱜ ᱴᱷᱟᱶ ᱠᱚ ᱵᱚᱫᱚᱞ ᱟᱠᱟᱫᱟ᱾ ᱦᱚᱞᱟ ᱫᱚᱠᱠᱷᱤᱱ ᱠᱳᱞᱠᱟᱛᱟ ᱨᱮᱱᱟᱜ ᱦᱚᱨᱤᱫᱮᱵᱽᱯᱩᱨ ᱠᱷᱚᱱ ᱵᱟᱝᱞᱟᱫᱮᱥ ᱨᱮᱱ ᱯᱮᱭᱟ ᱞᱚᱞᱚᱦᱟᱛᱟᱝᱤᱭᱟᱹ ᱠᱚ ᱮᱨᱮᱥᱴ ᱟᱠᱟᱫ ᱠᱚᱣᱟ ᱠᱳᱞᱠᱟᱛᱟ ᱥᱯᱮᱥᱟᱞ ᱴᱟᱥᱠ ᱯᱷᱳᱨᱥ᱾ ᱢᱚᱫᱽᱫᱷᱚ ᱯᱨᱚᱫᱮᱥ ᱨᱮᱱᱟᱜ ᱪᱷᱚᱛᱨᱚᱯᱩᱨ ᱦᱚᱱᱚᱛ ᱨᱮ ᱦᱚᱞᱟ ᱥᱮᱛᱟᱜ ᱠᱟᱨᱮᱱᱴ ᱞᱟᱜᱟᱣ ᱠᱟᱛᱮ ᱢᱤᱫ ᱚᱲᱟᱜ ᱨᱮᱱ ᱜᱮ ᱛᱩᱨᱩᱭ ᱦᱚᱲ ᱠᱚ ᱜᱚᱡ ᱜᱩᱨ ᱟᱠᱟᱱᱟ᱾ ᱯᱚᱱᱚᱛ ᱥᱤᱨᱟᱹ ᱢᱚᱱᱛᱨᱤ ᱥᱤᱵᱨᱟᱡᱽ ᱥᱤᱝ ᱪꯧᱦᱟᱱ ᱱᱚᱣᱟ ᱜᱷᱚᱴᱚᱱ ᱤᱫᱤ ᱠᱟᱛᱮ ᱫᱩᱠ ᱮ ᱥᱚᱫᱚᱨ ᱟᱠᱟᱫᱟ᱾ ᱫᱚᱠᱠᱷᱤᱱ ᱯᱚᱥᱪᱤᱢ ᱨᱮᱞᱣᱮ ᱦᱚᱞᱟ ᱵᱮᱝᱜᱟᱞᱳᱨ ᱠᱷᱚᱱ ᱢᱮᱝᱜᱟᱞᱳᱨ ᱥᱮᱱᱚᱜ ᱞᱟᱹᱜᱤᱫ ᱵᱟᱨᱭᱟ ᱵᱷᱤᱥᱴᱟᱰᱳᱢ ᱠᱳᱪ ᱴᱨᱮᱱ ᱜᱩᱱᱩᱨ ᱠᱚ ᱮᱛᱚᱦᱚᱵ ᱠᱮᱫᱟ᱾ This is the first service which has started today. This is starting from Mangalore Junction. Mangalore Junction, it will go up to Yeshwantpur. It's a daily service. Daily two Vistadome coaches will be attached to the service. This is the first service where two Vistadome coaches are being attached. Normally, only one Vistadome coach is being attached. So it's really a very proud moment and the pride. We should all have a pride in having two Vistadome coaches attached to a train.